ᱮᱞᱠᱷᱟ ᱦᱚᱸ ᱟᱹᱰᱤ ᱞᱟᱹᱠᱛᱤᱭᱟᱱᱟᱜ ᱠᱟᱱᱟ᱾ ᱮᱞᱠᱷᱟ ᱵᱟᱝ ᱵᱟᱲᱟᱭ ᱠᱷᱟᱱ ᱪᱤᱠᱟ ᱵᱚ ᱞᱮᱠᱷᱟᱭᱟ? ᱦᱳᱭ, ᱞᱮᱠᱷᱟ ᱢᱟ ᱵᱟᱲᱟᱭ ᱛᱮᱜᱮ ᱦᱩᱭᱩᱜᱼᱟ ᱥᱮ᱾ ᱟᱫᱚ ᱚᱱᱟᱜᱮ ᱛᱮᱦᱮᱧ ᱫᱚ ᱮᱞᱠᱷᱟ ᱤᱫᱤ ᱠᱟᱛᱮ ᱜᱮ ᱱᱟᱦᱟᱜ ᱤᱧ ᱠᱟᱹᱴᱤᱡ ᱡᱟᱦᱟᱸ ᱛᱤᱱᱟᱹᱜ ᱱᱟᱦᱟᱜ ᱤᱧ ᱵᱟᱲᱟᱭ ᱟᱠᱟᱫᱼᱟ, ᱪᱤᱠᱟᱹᱛᱮ ᱱᱚᱣᱟ ᱚᱞᱪᱤᱠᱤ ᱢᱤᱰᱤᱭᱟᱢ, ᱥᱟᱱᱛᱟᱲ ᱢᱤᱰᱤᱭᱟᱢ ᱢᱟ ᱱᱟᱦᱟᱜ ᱵᱚ ᱵᱟᱝ ᱠᱟᱱᱟ, ᱢᱟᱱᱮ ᱵᱟᱝᱞᱟ ᱛᱮ, ᱦᱤᱱᱫᱤ ᱛᱮ, ᱤᱝᱞᱤᱥ ᱛᱮ, ᱦᱟᱱᱟ ᱱᱚᱣᱟ ᱛᱮᱵᱚ ᱯᱟᱲᱦᱟᱣ ᱟᱠᱟᱱᱟ᱾ ᱡᱟᱠ, ᱡᱟᱱᱟᱢ ᱟᱲᱟᱝ ᱠᱟᱱ ᱛᱟᱵᱚᱱᱟ ᱱᱚᱣᱟ ᱫᱚ᱾ ᱥᱮᱫᱟᱭ ᱠᱷᱚᱱᱟᱜ ᱜᱮ ᱜᱤᱫᱽᱨᱟᱹ ᱠᱷᱚᱱᱟᱜ ᱜᱚᱲᱚᱢ ᱵᱩᱲᱦᱤ ᱛᱮᱠᱚ ᱠᱚ ᱞᱮᱠᱷᱟᱭᱟ᱾ ᱚᱱᱟ ᱠᱚ ᱢᱤᱫ, ᱵᱟᱨ, ᱯᱮ, ᱯᱩᱱ, ᱢᱚᱬᱮ, ᱛᱟᱨᱯᱚᱨᱮ ᱫᱚ ᱦᱟᱱᱛᱮ ᱫᱚᱠᱚ ᱵᱚᱫᱚᱞ ᱤᱫᱤ ᱠᱮᱫ ᱜᱮ, 7, 8, 9, 10᱾ ᱦᱳᱭ, ᱟᱫᱚ ᱴᱷᱤᱠ ᱜᱮᱭᱟ, ᱮᱦᱚᱵ ᱟᱵᱚ ᱛᱚᱵᱮ᱾ ᱞᱮᱠᱷᱟ ᱢᱟᱲᱟᱝ ᱫᱚ ᱱᱚᱣᱟ ᱫᱚ ᱦᱟᱸᱜ ᱛᱮᱦᱮᱧ ᱫᱚ ᱵᱟᱨᱭᱟ ᱯᱮᱭᱟ ᱪᱮᱯᱴᱟᱨ ᱜᱮ ᱦᱟᱸᱜ ᱠᱚ ᱫᱟᱲᱮᱭᱟᱜᱼᱟ ᱠᱚᱢ ᱥᱚᱢᱚᱭ ᱨᱮᱫᱚ᱾ ᱛᱚ ᱮᱞᱠᱷᱟ ᱨᱮᱭᱟᱜ ᱞᱮᱠᱷᱟ ᱚᱠᱚᱭ ᱠᱚ ᱛᱤᱱᱟᱹᱜ ᱫᱷᱟᱹᱨᱤᱡ ᱯᱮ ᱞᱮᱠᱷᱟ ᱯᱮ ᱵᱟᱲᱟᱭ ᱛᱟᱵᱚᱱᱟ? ᱛᱤᱱᱟᱹᱜ ᱫᱷᱟᱹᱨᱤᱡ ᱮᱢ ᱞᱮᱠᱷᱟ ᱫᱟᱲᱮᱭᱟᱜᱼᱟ ᱟᱵᱚ ᱥᱟᱱᱛᱟᱲ ᱛᱮ? 100? ᱛᱤᱱᱟᱹᱜ? ᱚᱱᱟ ᱢᱟ ᱦᱩᱭᱩᱜ ᱜᱮᱭᱟ᱾ ᱤᱧ ᱦᱚᱸᱛᱚ ᱩᱱᱟᱹᱜ ᱦᱮᱣᱟ ᱢᱟ ᱵᱟᱝᱟ, ᱢᱮᱱ ᱢᱮᱱᱛᱮ ᱛᱟᱨᱯᱚᱨ ᱮᱴᱟᱜᱟᱜ ᱜᱮ ᱵᱟᱝᱞᱟ ᱠᱟᱛᱮ ᱜᱤᱧ ᱢᱮᱱᱟ᱾ ᱤᱭᱟᱹ ᱫᱚ ᱦᱟᱸᱜ ᱵᱟᱝᱞᱟ ᱥᱟᱞᱟᱜ ᱜᱮ ᱵᱟᱹᱲᱛᱤ ᱠᱟᱛᱮ ᱴᱟᱪ ᱢᱮᱱᱟᱜᱼᱟ ᱚᱱᱛᱮ ᱫᱚ᱾ ᱟᱨ ᱵᱟᱝᱞᱟ ᱢᱤᱰᱤᱭᱟᱢ ᱥᱠᱩᱞ ᱨᱮᱜᱤᱧ ᱛᱟᱦᱮᱸ ᱠᱟᱱᱟ, ᱱᱮᱛᱟᱨ ᱵᱚᱫᱚᱞ ᱠᱮᱜᱼᱟ ᱞᱮ, ᱵᱟᱝᱞᱟ ᱫᱚ ᱪᱟᱵᱟ ᱠᱮᱜᱼᱟ ᱞᱮ ᱚᱱᱛᱮ ᱫᱚ᱾ ᱟᱫᱚ ᱚᱱᱟᱛᱮ ᱵᱟᱝᱞᱟ ᱥᱟᱞᱟᱜ ᱜᱮ ᱦᱟᱸᱜ ᱠᱟᱹᱴᱤᱡ ᱫᱚ ᱴᱟᱱ ᱛᱤᱧ ᱦᱟᱸᱜ ᱵᱮᱝᱜᱚᱞ ᱥᱮᱫᱟᱜ ᱜᱮ ᱢᱮᱱᱟᱜᱼᱟ᱾ ᱚᱱᱟᱛᱮ ᱟᱫᱚ ᱢᱟᱲᱟᱝ ᱵᱚᱱ ᱧᱮᱞᱟ ᱞᱮᱠᱷᱟ ᱨᱮᱭᱟᱜ, ᱱᱚᱜᱼᱚᱭ ᱞᱮᱠᱷᱟ ᱢᱟ ᱡᱚᱛᱚ ᱜᱮ ᱠᱟᱹᱴᱤᱡ ᱠᱟᱹᱴᱤᱡ ᱵᱚᱱ ᱵᱟᱲᱟᱭᱟ᱾ ᱚᱱᱟ ᱞᱮᱠᱷᱟ, ᱞᱮᱠᱷᱟ ᱫᱚ ᱪᱮᱫ ᱠᱟᱱᱟ? ᱞᱮᱠᱷᱟ, ᱮᱞ, ᱮᱞ, ᱮᱞ᱾ ᱟᱨ ᱮᱞ ᱫᱚ ᱪᱮᱫ ᱠᱟᱱᱟ? ᱞᱮᱠᱷᱟ ᱚᱞ ᱜᱮ ᱮᱞ᱾ ᱟᱫᱚ ᱢᱟᱲᱟᱝ ᱵᱚᱱ ᱞᱮᱠᱷᱟ ᱞᱮᱜᱮ ᱠᱟᱹᱴᱤᱡ, ᱤᱭᱟᱹ ᱞᱤᱧ ᱞᱮᱠᱷᱟ ᱨᱮᱜᱮ᱾ ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ, ᱟᱨᱮ, ᱜᱮᱞ᱾ ᱥᱮᱫᱟᱭ ᱜᱚᱲᱚᱢ ᱵᱩᱲᱦᱤ ᱛᱟᱠᱚ ᱫᱚ ᱚᱱᱮ ᱟᱨᱮ ᱫᱚ ᱵᱟᱝ ᱢᱮᱱ ᱠᱟᱛᱮ ᱟᱨᱮᱞ ᱠᱚ ᱢᱮᱱ ᱛᱟᱦᱮᱸᱫ᱾ ᱚᱱᱠᱟ ᱦᱚᱸᱯᱮ ᱟᱸᱡᱚᱢ ᱵᱟᱲᱟ ᱟᱠᱟᱫ ᱜᱮᱭᱟ ᱥᱮ? ᱦᱳᱭ, ᱟᱨᱮᱞ᱾ ᱟᱫᱚ ᱟᱨᱮᱞ ᱫᱚ ᱵᱟᱝ ᱜᱮ, ᱱᱤᱛᱚᱜ ᱦᱚᱸ ᱢᱤᱫ ᱵᱟᱨ ᱦᱚᱲ ᱴᱟᱴᱠᱟ ᱞᱮᱠᱷᱟ ᱦᱚᱪᱚᱭ ᱢᱮ, ᱟᱨᱮᱞ ᱜᱮ ᱢᱮᱱ᱾ ᱠᱷᱟᱱ ᱟᱨᱮ᱾ ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ, ᱟᱨᱮ, ᱜᱮᱞ᱾ ᱟᱨᱮ᱾ ᱩᱱ ᱫᱚ ᱞᱟᱛᱟᱨ ᱫᱷᱟᱨᱟ ᱥᱮᱱ᱾ ᱤᱱ ᱯᱚᱨᱮ ᱫᱚ ᱠᱟᱹᱴᱤᱡ ᱜᱚᱡᱟᱜ ᱫᱷᱟᱨᱟ ᱧᱮᱞᱚᱜᱼᱟ ᱦᱟᱱᱛᱮ᱾ ᱦᱳᱭ, ᱦᱳᱭ᱾ ᱢᱚᱬᱮ, ᱛᱩᱨᱩᱭ, ᱮᱭᱟᱭ, ᱤᱨᱟᱹᱞ, ᱟᱨᱮ, ᱜᱮᱞ᱾ ᱱᱩᱠᱩ ᱠᱟᱱᱟ ᱠᱚ L, L ᱠᱟᱱᱟ ᱠᱚ᱾ ᱱᱩᱠᱩ ᱫᱚ ᱢᱤᱫ ᱟᱱ L ᱠᱟᱱᱟ ᱠᱚ᱾ ᱟᱨᱚ ᱱᱚᱰᱮ ᱠᱷᱚᱱ ᱧᱮᱞ ᱢᱮ, ᱵᱟᱨᱭᱟ L ᱮᱱᱟ᱾ ᱱᱚᱰᱮ ᱠᱷᱚᱱᱟᱜ ᱦᱟᱱᱛᱮ ᱪᱮᱛᱟᱱ ᱥᱮᱫ ᱪᱮᱫ ᱞᱮᱠᱟ ᱵᱚ ᱞᱮᱠᱷᱟᱭᱟ? ᱜᱮᱢᱤᱫ, ᱜᱮᱵᱟᱨ, ᱡᱟᱦᱟᱸᱭ ᱠᱚ ᱵᱟᱝᱞᱟ ᱢᱤᱰᱤᱭᱟᱢ ᱠᱚ ᱢᱮᱱᱟᱜ ᱯᱮᱭᱟ, ᱩᱱᱠᱩ ᱠᱚᱫᱚ ᱵᱟᱝᱞᱟ ᱨᱮᱭᱟᱜ ᱜᱮ ᱡᱚᱛᱚ ᱠᱷᱚᱡᱟᱜ ᱤᱧ ᱫᱚ ᱟᱹᱰᱤ ᱥᱚᱨᱮᱥᱤᱧ ᱢᱚᱱᱮᱭᱟ᱾ ᱟᱫᱚ ᱦᱚᱲ ᱠᱚ ᱢᱮᱱᱟ, "ᱟᱢ ᱫᱚ ᱵᱟᱝᱞᱟ ᱢᱤᱰᱤᱭᱟᱢ ᱠᱟᱱ ᱫᱚ, ᱚᱱᱟ ᱨᱮᱜᱮ ᱴᱟᱱ ᱛᱟᱢ ᱫᱚ ᱚᱱᱛᱮ ᱜᱮ ᱢᱮᱱᱟᱜᱼᱟ᱾" ᱡᱮᱢᱚᱱ ᱠᱚ ᱢᱮᱱᱟ, ᱱᱚᱰᱮ ᱡᱮᱢᱚᱱ ᱚᱞᱟ, ᱵᱟᱝᱞᱟ ᱛᱮ ᱪᱮᱫ ᱞᱮᱠᱟ ᱞᱮᱠᱷᱟᱜ ᱠᱟᱱᱟ? 1 10 1 11 ᱢᱮᱱ ᱛᱟᱦᱮᱱ ᱪᱮ ᱠᱚ? ᱟᱨ ᱦᱤᱱᱫᱤ ᱛᱮ ᱪᱮᱫ ᱠᱚ ᱢᱮᱱᱟ? 1 ᱯᱟᱨ 1 11᱾ ᱢᱤᱫᱴᱟᱝ ᱪᱮᱛᱟᱱ ᱨᱮ ᱟᱨ ᱢᱤᱫᱴᱟᱝ, ᱤᱱᱟᱹᱠᱷᱟᱱ 11᱾ ᱩᱱᱠᱩᱣᱟᱜ ᱫᱚ ᱟᱨᱚ ᱚᱠᱟ ᱞᱮᱠᱟᱱ? 1 1 11 ᱠᱚ ᱢᱮᱱᱟ᱾ ᱢᱮᱱᱠᱷᱟᱱ 11 ᱜᱮᱢᱤᱫ᱾ ᱚᱱᱠᱟᱜᱮ 12 ᱜᱮᱵᱟᱨ᱾ ᱟᱫᱚ ᱚᱱᱠᱟᱜᱮ ᱦᱟᱱᱛᱮ ᱥᱚᱲᱠᱚ ᱤᱫᱤ ᱞᱮᱠᱷᱟᱱ ᱜᱮ ᱜᱮᱢᱤᱫ, ᱜᱮᱵᱟᱨ, ᱜᱮᱯᱮ, ᱜᱮᱯᱩᱱ, ᱜᱮᱢᱚᱬ, ᱜᱮᱛᱩᱨ, ᱜᱮᱭᱟᱭ, ᱜᱮᱨᱟᱹᱞ, ᱜᱮ ᱟᱨ ᱵᱟᱜᱮᱞ᱾ ᱵᱟᱜᱮᱞ ᱫᱚ ᱛᱤᱱᱟᱹᱜ? ᱢᱤᱫ ᱤᱥᱤ ᱵᱚ ᱢᱮᱛᱟᱜᱼᱟ᱾ ᱢᱮᱛᱟᱜᱼᱟ ᱵᱚ ᱤᱥᱤ ᱦᱚᱸ᱾ ᱱᱚᱜᱼᱚ ᱱᱚᱝᱠᱟ᱾ ᱚᱱᱠᱟᱛᱮ 100 ᱫᱷᱟᱹᱨᱤᱡ ᱫᱤᱱ ᱢᱤᱫ ᱫᱷᱟᱣ ᱠᱟᱛᱮ ᱱᱤᱡᱮ ᱱᱤᱡᱮ ᱛᱮᱜᱮ ᱞᱮᱠᱷᱟ ᱦᱮᱣᱟᱜ ᱯᱮ, ᱛᱚᱵᱮ ᱮᱱᱟᱝ ᱯᱮ ᱞᱮᱠᱷᱟ ᱫᱟᱲᱮᱭᱟᱜᱼᱟ᱾ ᱛᱟᱦᱞᱮ ᱚᱞ ᱢᱟ ᱟᱹᱰᱤ ᱟᱞᱜᱟ ᱛᱮᱜᱮ ᱜᱟᱱ ᱤᱫᱤᱜᱼᱟ᱾ ᱚᱞ ᱢᱟᱵᱚ ᱜᱟᱱᱟ, ᱢᱮᱱᱠᱷᱟᱱ ᱢᱮᱱ ᱨᱮ ᱟᱥᱚᱞ ᱫᱚ ᱟᱸᱴᱟ᱾